ᱡᱚᱦᱟᱨ ᱜᱮ, ᱥᱟᱱᱛᱟᱲ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱪᱮᱫ ᱠᱚᱵᱚᱱ ᱪᱤᱠᱟᱹᱭᱮᱫᱟ ᱥᱟᱨᱟᱫᱤᱱ ᱦᱟᱸᱜ, ᱚᱱᱟ ᱜᱮᱵᱚᱱ ᱧᱮᱞᱟ ᱦᱟᱸᱜ, ᱦᱮᱸ ᱥᱮ᱾ ᱟᱨ ᱛᱮᱦᱮᱧ ᱫᱚ ᱦᱟᱸᱜ ᱮᱠᱞᱟ ᱜᱮ ᱛᱟᱦᱮᱱ ᱦᱩᱭᱩᱜ ᱠᱟᱱᱟ ᱦᱟᱸᱜ, ᱦᱮᱸ ᱥᱮ᱾ ᱦᱩᱰᱤᱧ ᱵᱟᱵᱟ ᱛᱟᱦᱮᱱ ᱠᱟᱱᱟᱭ ᱟᱨ ᱤᱧ ᱟᱭᱳ ᱛᱟᱦᱮᱱ ᱠᱟᱱᱟᱭ ᱟᱨ ᱦᱩᱸᱜᱼᱩᱭ ᱦᱩᱰᱤᱧ ᱵᱟᱵᱟ ᱦᱩᱸᱜᱼᱩᱭ᱾ ᱟᱨ ᱡᱚᱛᱚ ᱦᱚᱲ ᱠᱟᱹᱢᱤ ᱠᱚ ᱪᱟᱞᱟᱜ ᱠᱟᱱᱟ ᱦᱟᱸᱜ, ᱦᱩᱰᱤᱧ ᱵᱟᱵᱟ ᱦᱟᱸᱜ ᱫᱚᱦᱚ ᱦᱩᱭᱩᱜ ᱛᱤᱧᱟᱹ ᱛᱮᱦᱮᱧ ᱫᱚ, ᱦᱮᱸ ᱥᱮ᱾ ᱵᱟᱵᱟ ᱜᱚ, ᱛᱟᱦᱮᱱᱟᱢ ᱥᱮ ᱱᱟ? ᱠᱟᱠᱟᱜ ᱞᱟᱝ ᱡᱚᱢ ᱞᱮᱜᱮ ᱛᱮᱦᱮᱧ ᱫᱚ, ᱦᱮᱸ? ᱱᱤᱛᱚᱜ ᱠᱟᱠᱟᱜ ᱞᱟᱝ ᱡᱚᱢ ᱞᱮᱜᱮ, ᱦᱮᱸ? ᱪᱚ, ᱠᱟᱠᱟᱜ ᱞᱟᱝ ᱮᱢᱟᱢ ᱞᱮᱜᱮ ᱠᱟᱹᱴᱤᱡ, ᱦᱮᱸ? ᱟᱞᱚᱢ ᱨᱟᱜᱟ, ᱦᱮᱸ? ᱵᱟᱵᱟ ᱟᱨ ᱤᱭᱟᱹ ᱠᱤᱱ ᱡᱚᱢ, ᱵᱟᱵᱟᱭ᱾ ᱦᱟᱯᱮ, ᱵᱟᱵᱟ ᱟᱨ ᱵᱟᱵᱟᱭ ᱮᱢᱟ ᱠᱤᱱ ᱢᱮ ᱚᱱᱟ ᱫᱚ᱾ ᱦᱳᱭ, ᱧᱟᱢᱚᱜ ᱠᱟᱱᱟ᱾ ᱟᱢ ᱵᱟᱢ ᱧᱮᱧᱟᱢᱟᱢ ᱛᱚ ᱦᱟᱸᱜ ᱠᱟᱱᱟ ᱛᱚ᱾ ᱧᱮᱧᱟᱢᱟᱢ ᱛᱚ, ᱧᱟᱢᱚᱜᱼᱟᱢ᱾ ᱚᱱᱮ, ᱚᱱᱮ ᱵᱟᱭ ᱧᱮᱧᱟᱢ᱾ ᱟᱨ ᱱᱤᱛᱚᱜ ᱵᱟᱡᱟᱜ ᱠᱟᱱᱟ ᱥᱮᱛᱟᱜ 8ᱴᱟ, ᱟᱨ ᱱᱤᱛᱚᱜ 8ᱴᱟ ᱨᱮᱵᱚᱱ ᱠᱟᱹᱢᱤᱭᱟ, ᱰᱟᱝᱨᱤ ᱠᱟᱹᱴᱤᱡ ᱵᱚᱱ ᱤᱫᱤ ᱦᱚᱴᱚ ᱠᱟᱠᱚᱣᱟ, ᱦᱮᱸ ᱥᱮ᱾ ᱟᱨ ᱪᱚᱞᱚ, ᱮᱨᱯᱚᱨ ᱪᱮᱫ ᱵᱚᱱ ᱪᱤᱠᱟᱹᱭᱟ ᱛᱮᱦᱮᱧ ᱥᱟᱨᱟᱫᱤᱱ ᱵᱚᱱ ᱧᱮᱞ ᱞᱮᱜᱮ ᱦᱟᱸᱜ᱾ ᱟᱵᱚ ᱢᱟᱵᱚᱱ ᱡᱚᱢ ᱠᱮᱜᱼᱟ, ᱟᱨ ᱱᱩᱠᱩ ᱦᱚᱸ ᱠᱟᱹᱴᱤᱡ ᱡᱚᱢ ᱦᱚᱪᱚ ᱠᱚ ᱦᱩᱭᱩᱜᱼᱟ, ᱦᱮᱸ ᱥᱮ᱾ ᱮᱭ ᱠᱟᱨᱚᱱ ᱛᱮ ᱱᱤᱛᱚᱜ ᱟᱹᱜᱩ ᱫᱟᱨᱟ ᱦᱩᱭᱩᱜ ᱠᱟᱱᱟ, ᱱᱤᱛᱚᱜ ᱢᱟ 8ᱴᱟ ᱵᱟᱡᱟᱜ ᱠᱟᱱᱟ, ᱦᱮᱸ ᱥᱮ᱾ ᱟᱨ ᱪᱚᱞᱚ ᱦᱟᱸᱜ, ᱚᱠᱟᱨᱮ ᱪᱤᱲᱭᱟᱹ ᱦᱩᱭᱩᱜ ᱠᱟᱱᱟ, ᱧᱮᱞ ᱜᱮᱭᱟ ᱵᱚᱱ ᱦᱟᱸᱜ᱾ ᱛᱮᱦᱮᱧ ᱫᱚ ᱧᱮᱞᱮᱫ ᱜᱮᱭᱟ ᱯᱮ ᱥᱮ, ᱱᱚᱣᱟ ᱠᱚᱨᱮ ᱜᱮ ᱪᱤᱲᱭᱟᱹ ᱦᱩᱭᱩᱜ ᱞᱟᱹᱜᱤᱫ, ᱪᱮᱫᱟᱜ ᱥᱮ ᱱᱚᱣᱟ ᱠᱚᱨᱮ ᱜᱮ ᱫᱚᱢᱮ ᱜᱷᱟᱥ ᱢᱮᱱᱟᱜ ᱟᱠᱟᱫᱼᱟ ᱛᱚ, ᱮᱭ ᱠᱟᱨᱚᱱ ᱛᱮ ᱦᱟᱸᱜ ᱱᱚᱣᱟ ᱠᱚᱨᱮ ᱜᱮ ᱦᱟᱸᱜ ᱤᱧ, ᱦᱚᱞᱟ ᱠᱚ ᱱᱚᱰᱮ ᱠᱚ ᱛᱟᱦᱮᱸ ᱠᱟᱱᱟ, ᱛᱮᱦᱮᱧ ᱫᱚ ᱱᱚᱣᱟ ᱠᱚᱨᱮ ᱜᱤᱧ ᱩᱪᱟᱹᱲ ᱟᱠᱚᱣᱟ ᱦᱟᱸᱜ, ᱦᱮᱸ ᱥᱮ᱾ ᱟᱨ ᱱᱚᱰᱮ ᱯᱮᱴᱨᱳᱞ ᱯᱟᱢᱯ ᱨᱮ ᱯᱮᱴᱨᱳᱞ ᱵᱷᱚᱨᱟᱣ ᱦᱩᱭᱱᱟ, ᱦᱮᱸ ᱥᱮ, ᱟᱨ ᱱᱤᱛᱚᱜ ᱪᱟᱞᱟᱜ ᱟᱵᱚᱱ, ᱪᱚᱞᱚ᱾ ᱟᱨ ᱱᱤᱛᱚᱜ ᱡᱟᱦᱟᱸ ᱯᱮ ᱧᱮᱞ ᱫᱟᱲᱮᱭᱟᱜ ᱠᱟᱱᱟ, ᱦᱮᱸ ᱥᱮ, ᱱᱚᱣᱟ ᱫᱚ ᱞᱟᱞᱜᱚᱲ ᱵᱨᱤᱡᱽ ᱨᱮ ᱢᱮᱱᱟᱜ ᱟᱠᱟᱫᱤᱧᱟ᱾ ᱟᱨ ᱦᱮᱸ ᱥᱮ, ᱟᱨ ᱱᱚᱣᱟ ᱫᱷᱟᱨᱮ ᱫᱚ ᱪᱟᱨᱚ ᱫᱷᱟᱨ ᱯᱩᱨᱟᱹ, ᱱᱚᱣᱟ ᱫᱚ ᱯᱩᱨᱟᱹ ᱱᱟᱹᱭ ᱠᱟᱱᱟ, ᱦᱮᱸ ᱥᱮ᱾ ᱟᱨ ᱱᱤᱛᱚᱜ ᱫᱚ ᱥᱮᱨᱚᱠᱚᱢ ᱫᱟᱜ ᱫᱚ ᱵᱟᱹᱱᱩᱜ ᱟᱠᱟᱫᱟ᱾ ᱟᱨ ᱱᱚᱣᱟ ᱫᱟᱜ ᱡᱚᱠᱷᱚᱱ ᱯᱮᱨᱮᱡᱚᱜᱼᱟ, ᱯᱩᱨᱟᱹ ᱟᱹᱰᱤ ᱥᱮᱨᱚᱠᱚᱢ ᱮᱠᱥᱮᱱ ᱜᱮ ᱧᱮᱞᱚᱜᱼᱟ, ᱦᱮᱸ ᱥᱮ᱾ ᱟᱨ ᱪᱚᱞᱚ, ᱢᱟᱲᱟᱝ ᱥᱮᱫ ᱵᱚᱱ ᱪᱟᱞᱟᱣ ᱞᱮᱱ ᱜᱮ, ᱚᱠᱟ ᱛᱮᱵᱚᱱ ᱪᱟᱞᱟᱜ ᱠᱟᱱᱟ ᱦᱟᱸᱜ᱾ ᱟᱨ ᱦᱚᱲ ᱠᱚ ᱠᱚ ᱦᱮᱡ ᱥᱮᱱᱚᱜ ᱠᱟᱱᱟ, ᱟᱹᱰᱤ ᱞᱟᱡᱟᱣ ᱜᱮ ᱵᱩᱡᱷᱟᱹᱜ ᱠᱟᱱᱟ ᱱᱚᱝᱠᱟ, ᱦᱮᱸ ᱥᱮ᱾ ᱢᱟᱱᱮ ᱱᱚᱝᱠᱟ ᱩᱱᱟᱹᱜ ᱦᱚᱲ ᱛᱟᱞᱟᱨᱮ ᱵᱮᱥᱤ ᱵᱞᱚᱜ ᱠᱚ ᱵᱟᱝ ᱵᱮᱱᱟᱣ ᱦᱩᱭ ᱠᱟᱱᱟ, ᱦᱮᱸ ᱥᱮ᱾ ᱞᱟᱞᱜᱚᱲ ᱥᱮᱫ ᱵᱚᱱ ᱪᱟᱞᱟᱜ ᱠᱟᱱᱟ ᱦᱟᱸᱜ, ᱪᱚᱞᱚ ᱪᱟᱞᱟᱣ ᱠᱟᱛᱮ ᱵᱚᱱ ᱧᱮᱞ ᱞᱮᱜᱮ᱾ ᱱᱚᱣᱟᱴᱟᱜ ᱨᱳᱰ ᱛᱮᱫᱚ ᱡᱷᱟᱲᱜᱨᱟᱢ ᱵᱚᱱ ᱪᱟᱞᱟᱣ ᱫᱟᱲᱮᱭᱟᱜᱼᱟ, ᱦᱮᱸ ᱥᱮ᱾ ᱱᱚᱣᱟ ᱞᱟᱞᱜᱚᱲ ᱵᱨᱤᱡᱽ ᱨᱮᱱᱟᱜ ᱱᱚᱣᱟ ᱯᱟᱦᱴᱟ ᱨᱮᱱᱟᱜ ᱵᱷᱟᱜᱮ ᱠᱚ ᱵᱩᱡᱷᱟᱹᱣ ᱠᱮᱫᱟ ᱞᱳᱠᱮᱥᱚᱱ ᱴᱟᱜ ᱥᱮ ᱱᱚᱣᱟ ᱯᱟᱦᱴᱟ ᱨᱮᱱᱟᱜ, ᱦᱮᱸ ᱥᱮ, ᱱᱤᱥᱪᱚᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱱᱚᱣᱟ ᱫᱷᱟᱨᱮ ᱟᱹᱰᱤ ᱪᱮᱦᱨᱟ ᱢᱟᱱᱮ ᱫᱷᱤᱨᱤ ᱛᱮᱠᱚ ᱛᱚᱞ ᱟᱠᱟᱫᱟ ᱥᱟᱭᱤᱰ ᱥᱟᱭᱤᱰ ᱛᱮ, ᱦᱮᱸ ᱥᱮ᱾ ᱟᱨ ᱟᱹᱰᱤ ᱪᱮᱦᱨᱟ ᱫᱷᱟᱨᱟ ᱜᱮ ᱧᱮᱞᱚᱜ ᱠᱟᱱᱟ᱾ ᱟᱨ ᱡᱚᱠᱷᱚᱱ ᱫᱟᱜ ᱛᱮ ᱯᱮᱨᱮᱡᱚᱜᱼᱟ, ᱥᱮᱨᱚᱠᱚᱢ ᱫᱚ ᱛᱚᱠᱷᱚᱱ ᱫᱚ ᱟᱨᱚ ᱧᱮᱞᱚᱜᱼᱟ, ᱦᱮᱸ ᱥᱮ᱾ ᱪᱚᱞᱚ ᱦᱟᱸᱜ ᱢᱟᱲᱟᱝ ᱥᱮᱫ ᱵᱚᱱ ᱪᱟᱞᱟᱣ ᱞᱮᱱ ᱜᱮ, ᱟᱨ ᱪᱮᱫ ᱠᱚᱵᱚᱱ ᱪᱤᱠᱟᱹᱭᱮᱫᱟ ᱦᱟᱸᱜ᱾ ᱛᱮᱦᱮᱧ ᱞᱟᱲᱜᱚ ᱵᱚᱱ ᱪᱟᱞᱟᱜ ᱠᱟᱱᱟ, ᱦᱮᱸ ᱥᱮ᱾ ᱜᱟᱹᱰᱤ ᱵᱚᱱ ᱫᱚᱦᱚ ᱟᱠᱟᱫᱟ, ᱦᱮᱸ ᱥᱮ᱾ ᱪᱚᱞᱚ ᱵᱚᱱ ᱪᱟᱞᱟᱣ ᱞᱮᱱ ᱜᱮ, ᱠᱤ ᱞᱟᱲᱜᱚ ᱵᱚᱱ ᱪᱟᱞᱟᱜ ᱠᱟᱱᱟ᱾ ᱱᱤᱛᱚᱜ ᱞᱟᱲᱜᱚ ᱵᱨᱤᱡᱽ ᱨᱮ ᱢᱮᱱᱟᱜ ᱵᱚᱱᱟ ᱛᱚ᱾ ᱱᱚᱣᱟ ᱦᱮᱞᱢᱮᱴ ᱛᱟᱵᱚᱱ᱾ ᱞᱟᱲᱜᱚᱲᱤᱧ ᱥᱮᱴᱮᱨ ᱠᱟᱫᱟ, ᱠᱤᱱᱛᱩ ᱥᱮᱴᱮᱨ ᱠᱟᱛᱮ ᱱᱤᱛᱚᱜ ᱡᱟᱦᱟᱸ ᱨᱮ ᱫᱚᱨᱠᱟᱨ ᱢᱮᱱᱟᱜ ᱛᱤᱧᱟᱹ, ᱚᱱᱟ ᱫᱚᱨᱠᱟᱨ, ᱡᱟᱦᱟᱸ ᱨᱤᱧ ᱫᱚᱨᱠᱟᱨᱟ, ᱚᱱᱟ ᱜᱮ ᱯᱩᱭᱥᱟᱹ ᱛᱮ ᱵᱟᱹᱧ ᱧᱟᱢ ᱫᱟᱲᱮᱭᱟᱜ ᱠᱟᱱᱟ᱾ ᱪᱤᱠᱟᱹᱛᱤᱧ ᱫᱮᱠᱷᱟᱣ ᱟᱯᱮᱭᱟ, ᱦᱮᱸ ᱥᱮ? 3ᱴᱟ, ᱱᱤᱛᱚᱜ ᱤᱧ ᱨᱩᱣᱟᱹᱲ ᱦᱮᱡ ᱟᱠᱟᱱᱟ᱾ ᱟᱨ ᱟᱞᱮ ᱥᱮᱫ ᱢᱟ ᱫᱚᱢᱮ ᱡᱷᱚᱢ ᱡᱷᱚᱢ ᱫᱟᱜ ᱮᱫᱟᱭ, ᱪᱮᱫ ᱠᱚ ᱞᱟᱹᱭᱟ᱾ ᱟᱨ ᱤᱧ ᱡᱟᱦᱟᱸ ᱛᱤᱧ ᱪᱟᱞᱟᱣ ᱞᱮᱱᱟ, ᱢᱟᱱᱮ ᱪᱮᱫ ᱠᱟᱹᱢᱤ ᱦᱚᱸ ᱵᱟᱝ ᱦᱩᱭ ᱞᱮᱱ ᱛᱤᱧᱟ, ᱵᱮᱠᱟᱨ ᱛᱤᱧ ᱨᱩᱣᱟᱹᱲ ᱦᱮᱡ ᱮᱱᱟ, ᱦᱮᱸ ᱥᱮ᱾ ᱱᱤᱛᱚᱜ ᱤᱧ ᱨᱩᱣᱟᱹᱲ ᱦᱮᱡ ᱟᱠᱟᱱᱟ᱾ ᱨᱟᱜᱮᱫ ᱛᱟᱦᱮᱱᱟᱢ? ᱨᱟᱜᱮᱫ ᱛᱟᱦᱮᱱᱟᱢ ᱵᱟᱝ ᱜᱮ? ᱢᱟᱨᱟᱝ ᱢᱟᱭ ᱛᱟᱦᱮᱸ ᱠᱟᱱ ᱫᱚ, ᱩᱱᱤ ᱠᱩᱫᱟᱹᱣ ᱵᱟᱲᱟᱭᱮᱫ ᱠᱟᱱᱟ᱾ ᱟᱞᱮ ᱥᱮᱫ ᱛᱮᱦᱮᱧ ᱱᱟ ᱫᱟᱜ ᱮᱫᱟᱭ, ᱩᱫᱩᱜ ᱟᱯᱮ᱾ ᱱᱚᱜᱼᱚᱭ ᱦᱚᱸᱜᱼᱚ ᱱᱚᱝᱠᱟ ᱫᱟᱜ ᱮᱫᱟᱭ ᱟᱞᱮ ᱥᱮᱫ, ᱪᱷᱤᱴᱟᱹ ᱯᱷᱩᱴᱟᱹ ᱫᱟᱜ ᱮᱫᱟᱭ, ᱥᱮᱨᱚᱠᱚᱢ ᱡᱳᱨ ᱫᱟᱜ ᱜᱮ ᱵᱟᱹᱱᱩᱜ ᱟᱠᱟᱫᱟ᱾ ᱚᱱᱟ ᱠᱷᱟᱹᱛᱤᱨ ᱜᱮ ᱦᱩᱲᱩ ᱠᱚᱦᱚᱸ ᱨᱚᱦᱚᱭ ᱵᱟᱝ ᱦᱩᱭᱩᱜ ᱠᱟᱱᱟ, ᱦᱮᱸ ᱥᱮ᱾ ᱫᱟᱜ ᱵᱟᱭ ᱞᱟᱜᱟᱣ ᱟᱠᱟᱫᱟ᱾ ᱟᱨ ᱞᱟᱦᱟ ᱛᱮᱫᱚ ᱛᱮᱦᱮᱧ ᱜᱟᱯᱟ ᱛᱮᱫᱚ ᱠᱚ ᱨᱚᱦᱚᱭ ᱪᱟᱵᱟ ᱠᱮᱭᱟ, ᱠᱤᱱᱛᱩ ᱱᱮᱛᱟᱨ ᱫᱚ ᱵᱟᱭ ᱡᱚᱨᱚᱭᱮᱫᱟ᱾ ᱱᱚᱜᱼᱚᱭ ᱨᱤᱢᱤᱞ ᱠᱚᱦᱚᱸ ᱯᱚᱨᱤᱥᱠᱟᱨ ᱧᱮᱞᱮᱫ ᱜᱮᱭᱟ ᱥᱮ᱾ ᱵᱟᱸᱫ ᱫᱟᱜ ᱩᱰᱩᱠ ᱞᱮᱱᱠᱷᱟᱱ ᱠᱚ ᱨᱚᱦᱚᱭ ᱜᱚᱫᱟ, ᱵᱟᱸᱫ ᱜᱮ ᱵᱟᱝ ᱯᱮᱨᱮᱡ ᱟᱠᱟᱱᱟ ᱱᱮᱥ ᱫᱚ᱾ ᱦᱳᱭ, ᱵᱟᱸᱫ ᱫᱟᱜ ᱠᱚᱛᱮ ᱠᱚ ᱨᱚᱦᱚᱭᱟ, ᱵᱟᱝᱠᱷᱟᱱ ᱫᱚ ᱟᱫᱚ ᱡᱟ ᱥᱮᱞᱳ ᱵᱷᱚᱨᱥᱟ, ᱥᱮᱨᱢᱟ ᱠᱷᱚᱱ ᱛᱚ ᱵᱟᱭ ᱡᱚᱨᱚᱭᱮᱫᱟ, ᱚᱱᱠᱟ ᱪᱷᱤᱴᱟᱹ ᱯᱷᱩᱴᱟᱹ ᱡᱚᱨᱚᱭᱮᱫᱟ, ᱱᱚᱣᱟ ᱫᱚ ᱫᱟᱜ ᱦᱚᱸ ᱵᱟᱝ ᱫᱟᱜᱚᱜᱼᱟ᱾ ᱛᱮᱦᱮᱧ ᱫᱟᱜ ᱠᱮᱫᱟ, ᱜᱟᱯᱟ ᱢᱮᱭᱟᱝ ᱵᱟᱨᱥᱤᱧ ᱫᱚᱢᱮ ᱥᱤᱛᱩᱝᱟ᱾ ᱦᱮᱸ, ᱟᱫᱚ ᱚᱱᱟ ᱛᱤᱱᱟᱹᱜ ᱛᱚᱸᱵᱟᱜᱼᱟ, ᱚᱱᱟ ᱦᱚᱸ ᱟᱸᱡᱮᱫ ᱪᱟᱵᱟᱜᱼᱟ᱾ ᱡᱚᱛᱚ ᱟᱸᱡᱮᱫ ᱜᱚᱫ ᱠᱟᱜᱼᱟ᱾